हम अभी ये जीरो ग्राउंड पर है। और वोटिंग कैसा सिलसिला था यहाँ पे? वोटिंग तो देखिए, सुबह 7 बजे से हम लोग शुरू किया है वोटिंग। हम लोग तो पहले आया था, जो एजेंट लोग का फॉर्म वॉर्म भरा के बाद हम लोग 7 बजे से शुरू किया, लेकिन 7 बजे से पहले यहाँ का जो महिला लोग था, वो महिला लोग सुबह 6 बजे से लाइन लगा के वोटिंग किया है। बहुत बढ़िया वोटिंग हुआ है। और पुरुष भी उसी का साथ साथ, माने साथ ही साथ, माने वोटिंग शुरू से ही बहुत अच्छा हुआ। अभी तो ऐसा कोई मतलब लफड़ा झंझट नहीं हुआ अभी यहाँ? ᱡᱚᱦᱟᱨ ᱜᱮ ᱥᱟᱱᱟᱢ ᱠᱚ, ᱟᱨ ᱥᱟᱱᱟᱢ ᱜᱮ ᱥᱟᱹᱜᱩᱱ ᱫᱟᱨᱟᱢ ᱢᱮᱱᱟᱜ ᱵᱚᱱᱟ ᱟᱵᱚ ᱠᱚ ᱩᱯᱨᱩᱢ ᱪᱮᱱᱮᱞ ᱨᱮ᱾ ᱟᱨ ᱛᱮᱦᱮᱧ ᱵᱚᱱ ᱦᱮᱡ ᱟᱠᱟᱱᱟ ᱱᱚᱰᱮ, ᱡᱟᱦᱟᱸ ᱫᱚ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱤᱞᱟ, ᱱᱚᱣᱟ ᱠᱩᱭᱟᱱᱤ ᱯᱚᱧᱪᱟᱭᱮᱛ ᱨᱮᱱᱟᱜ ᱱᱚᱰᱮ ᱢᱚᱪᱩᱰᱤ ᱡᱟᱦᱟᱸ ᱵᱩᱛᱷ ᱛᱟᱦᱮᱸ ᱠᱟᱱᱟ, ᱚᱱᱟ ᱵᱩᱛᱷ ᱨᱮᱜᱮ ᱵᱚᱱ ᱦᱮᱡ ᱥᱮᱴᱮᱨ ᱠᱟᱱᱟ ᱵᱚᱱ᱾ ᱟᱨ ᱱᱚᱰᱮ ᱥᱟᱱᱟᱢ ᱠᱚᱜᱮ ᱱᱚᱰᱮ ᱵᱩᱫᱽᱫᱷᱤᱡᱤᱵᱤ ᱜᱚᱢᱠᱮ ᱛᱟᱠᱚ ᱢᱮᱱᱟᱜ ᱠᱚᱣᱟ, ᱟᱨ ᱠᱩᱞᱤ ᱠᱚᱵᱚᱱ᱾ ᱟᱨ ᱱᱤᱛᱚᱜ ᱫᱚ ᱱᱚᱜᱼᱚᱭ ᱡᱤᱨᱳ ᱜᱨᱟᱣᱩᱱᱰ ᱨᱮ ᱱᱤᱛᱚᱜ ᱨᱤᱯᱳᱨᱴᱤᱝ ᱦᱩᱭᱩᱜ ᱠᱟᱱᱟ, ᱟᱨ ᱱᱤᱛᱚᱜ ᱠᱟᱨᱤᱵ 4, 4:30 ᱵᱟᱡᱟᱜ ᱠᱟᱱᱟ᱾ ᱛᱚᱵᱮ ᱴᱟᱭᱤᱢ ᱦᱚᱸ ᱦᱩᱭ ᱤᱫᱤ ᱠᱟᱱᱟ, ᱟᱨ ᱱᱚᱰᱮᱱᱟᱜ ᱱᱤᱛ ᱧᱮᱞᱚᱜ ᱠᱟᱱᱟ ᱠᱚ ᱯᱳᱞᱤᱝ ᱠᱚᱦᱚᱸ, ᱡᱟᱦᱟᱸ ᱵᱷᱳᱴᱟᱨ ᱠᱚ, ᱩᱱᱠᱩ ᱦᱚᱸ ᱱᱤᱛ ᱫᱚ ᱵᱟᱹᱱᱩᱜ ᱠᱚᱣᱟ᱾ ᱛᱚᱵᱮ ᱢᱤᱫ ᱵᱟᱨ ᱠᱟᱛᱷᱟ ᱱᱚᱰᱮ ᱵᱚᱱ ᱠᱩᱞᱤ ᱠᱚᱣᱟ, ᱚᱠᱟ ᱞᱮᱠᱟ ᱱᱚᱰᱮᱱᱟᱜ ᱯᱳᱞᱤᱝ ᱦᱩᱭᱱᱟ, ᱚᱠᱟ ᱞᱮᱠᱟ, ᱟᱨ ᱚᱠᱟ ᱞᱮᱠᱟ ᱱᱚᱰᱮᱱᱟᱜ ᱢᱚᱦᱚᱞ ᱠᱚ ᱛᱟᱦᱮᱸ ᱠᱟᱱᱟ ᱟᱹᱵᱤᱱ ᱡᱚᱠᱷᱚᱱ ᱵᱷᱳᱴᱤᱝ ᱵᱤᱱ ᱮᱢ ᱠᱮᱫᱟ ᱩᱱ ᱥᱚᱢᱚᱭ? ᱴᱷᱤᱠ ᱜᱮ᱾ ᱴᱷᱤᱠ ᱜᱮ, ᱱᱟᱯᱟᱭ ᱜᱮ ᱛᱟᱦᱮᱸ ᱠᱟᱱᱟ᱾ ᱡᱟᱦᱟᱱᱟᱜ ᱚᱱᱠᱟᱱᱟᱜ ᱫᱚ ᱯᱨᱚᱥᱟᱥᱚᱱᱤᱠ ᱞᱟᱯᱷᱲᱟ ᱥᱮ ᱡᱟᱦᱟᱱᱟᱜ ᱚᱱᱠᱟ ᱫᱚ ᱵᱟᱭ ᱦᱩᱭ ᱠᱟᱱᱟ? ᱪᱮᱫ ᱵᱟᱭ ᱦᱩᱭ ᱠᱟᱱᱟ? ᱟᱹᱰᱤ ᱯᱩᱨᱟᱹ ᱥᱟᱱᱛᱤᱯᱩᱨᱱᱚ ᱛᱮᱜᱮ ᱦᱩᱭ ᱠᱟᱱᱟ᱾ ᱪᱚᱞᱚ, ᱟᱹᱰᱤ ᱱᱟᱯᱟᱭ᱾ ᱟᱨ ᱱᱩᱠᱤᱱ ᱦᱚᱸ ᱮᱢ ᱠᱮᱜᱼᱟ ᱠᱤᱱ, ᱟᱹᱰᱤ ᱱᱟᱯᱟᱭ ᱛᱮᱜᱮ ᱦᱩᱭ ᱠᱟᱱᱟ᱾ ᱟᱨ ᱱᱤᱛᱚᱜ ᱧᱮᱞᱮᱫᱼᱟ ᱵᱚᱱ, ᱱᱤᱛᱚᱜ ᱴᱟᱭᱤᱢ ᱦᱚᱸ ᱦᱩᱭ ᱠᱟᱱᱟ, ᱯᱩᱨᱟᱹ ᱡᱤᱨᱳ ᱜᱨᱟᱣᱩᱱᱰ ᱨᱮ ᱱᱤᱛᱚᱜ ᱵᱷᱤᱲ ᱵᱷᱟᱲ ᱦᱚᱸ ᱪᱟᱵᱟᱭᱮᱱᱟ᱾ ᱪᱚᱞᱚ, ᱟᱹᱰᱤ ᱱᱟᱯᱟᱭ᱾ ᱟᱹᱵᱤᱱᱟᱜ ᱧᱩᱛᱩᱢ ᱪᱮᱫ? ᱥᱚᱢᱟᱭ ᱢᱟᱱᱰᱤ᱾ ᱥᱚᱢᱟᱭ ᱢᱟᱱᱰᱤ᱾ ᱪᱚᱞᱚ, ᱟᱹᱛᱩ ᱵᱟᱹᱞᱤᱭᱟᱜᱩᱲᱟ᱾ ᱪᱚᱞᱚ, ᱴᱷᱤᱠ ᱜᱮᱭᱟ᱾ ᱟᱨ ᱢᱩᱪᱟᱹᱫ ᱞᱤᱧ ᱠᱩᱞᱤ, ᱚᱠᱚᱭ ᱯᱟᱨᱚᱢᱚᱜ ᱞᱮᱠᱟ ᱵᱤᱱ ᱵᱩᱡᱷᱟᱹᱣᱮᱫᱼᱟ? ᱯᱟᱨᱚᱢ? ᱦᱮᱸ, ᱚᱠᱟ ᱞᱮᱠᱟ ᱵᱤᱱ ᱵᱩᱡᱷᱟᱹᱣ ᱠᱮᱜᱼᱟ, ᱚᱠᱚᱭ ᱯᱟᱨᱚᱢ ᱫᱟᱲᱮᱭᱟᱜ ᱞᱮᱠᱟ? ᱢᱟᱱᱮ ᱯᱟᱨᱚᱢ ᱫᱚ ᱱᱚᱰᱮ ᱢᱟ ᱫᱚ ᱦᱟᱸᱜ 12ᱴᱤ ᱠᱮᱱᱰᱤᱰᱮᱴ ᱠᱚ ᱛᱟᱦᱮᱸ ᱠᱟᱱᱟ, ᱚᱱᱟ ᱢᱚᱫᱽᱫᱷᱮ ᱨᱮ BJP ᱟᱨ JMM Congress ᱦᱟᱸᱜ ᱵᱚᱱ ᱢᱮᱱᱟ ᱤᱭᱟᱹ ᱨᱮᱫᱚ ᱦᱟᱸᱜ, ᱦᱮᱸ ᱥᱮ? ᱛᱚ ᱚᱱᱟ ᱦᱟᱸᱜ ᱵᱟᱹᱞᱤᱧ ᱢᱮᱱ ᱫᱟᱲᱮᱭᱟᱜ ᱠᱟᱱᱟ᱾ ᱵᱟᱹᱵᱤᱱ ᱢᱮᱱ ᱫᱟᱲᱮᱭᱟᱜ ᱠᱟᱱᱟ᱾ ᱵᱟᱹᱞᱤᱧ ᱢᱮᱱ ᱫᱟᱲᱮᱭᱟᱜ ᱠᱟᱱᱟ᱾ चलो, ᱟᱹᱰᱤ ᱱᱟᱯᱟᱭ᱾ ᱱᱩᱠᱤᱱ ᱵᱟᱹᱠᱤᱱ ᱢᱮᱱ ᱫᱟᱲᱮᱭᱟᱜ ᱠᱟᱱᱟ, ᱠᱚᱱᱯᱷᱤᱭᱩᱡᱽ ᱨᱮ ᱢᱮᱱᱟᱜ ᱠᱤᱱᱟ᱾ चलो, ᱟᱹᱰᱤ ᱱᱟᱯᱟᱭ ᱦᱩᱭ ᱠᱟᱱᱟ᱾ जोहार सभी को। और अभी हम लोग आए हैं यहाँ पे मोचीडी बूथ में। तो कुयानी पंचायत है यहाँ का। तो यहाँ पूरा जीरो ग्राउंड है। यहाँ पे देख रहे हैं हम लोग, पूरा खाली खाली हो गया है पूरा। अभी टाइम करीब 4, 4:30 बज रहा है। और अभी यहाँ पे हम लोग जनता पब्लिक यहाँ से कुछ हम बातें करेंगे और कैसे यहाँ हुआ पोलिंग, अच्छा हुआ कि नहीं हुआ है, और यहाँ का कितना जुगसलाई विधानसभा से कितना कैंडिडेट था, उसको भी हम लोग थोड़ा बहुत जान लेते हैं। और यहाँ पे हम लोग का बुद्धिजीवी, इसका परिचय लेते हैं और इसको हम लोग पूछेंगे यहाँ का कैंडिडेट कितना था और किस तरह से यहाँ का हुआ है। सभी को जोहार। सबसे पहले तो मेरी तरफ से और ये कुयानी पंचायत मुचुडी गांव के जो आज वोटिंग का प्रारंभ शुरू से हम लोग यहीं पर था और आज हम लोग ये वोटिंग ख़त्म होने का ये में है, तो इसलिए हम अभी ये जीरो ग्राउंड पर है। और वोटिंग कैसा सिलसिला था यहाँ पे? वोटिंग तो देखिए, सुबह 7 बजे से हम लोग शुरू किया है वोटिंग। हम लोग तो पहले आया था, जो एजेंट लोग का फॉर्म वॉर्म भरा के बाद हम लोग 7 बजे से शुरू किया, लेकिन 7 बजे से पहले यहाँ का जो महिला लोग था, वो महिला लोग सुबह 6 बजे से लाइन लगा के वोटिंग किया है। बहुत बढ़िया वोटिंग हुआ है और पुरुष भी उसी का साथ साथ, माने साथ ही साथ, माने वोटिंग शुरू से ही बहुत अच्छा हुआ। अभी तो ऐसा कोई लफड़ा झंझट नहीं हुआ यहाँ पे? नहीं, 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 यहाँ तो वैसा उस तरह का कुछ नहीं हुआ है। कोई माने कोई ना तो एजेंट का है, ना कोई जो प्रशासन है उनसे भी कुछ ऐसा झंझट नहीं हुआ है। हम लोग को शांतिपूर्ण से हम लोग का यहाँ वोटिंग संपन्न हुआ है। अच्छा, ये जो जुगसलाई विधानसभा में कितना यहाँ पे प्रत्याशी कैंडिडेट था यहाँ पे? यहाँ पूरे 12 प्रत्याशी है, नोटा मिला के 13 जो माने बैलेट ये में था। और इस बूथ में कितना यहाँ पे वोटर था यहाँ पे? यहाँ ये मुचडी बूथ में टोटल वोटर 1163 है और पोलिंग हुआ है 944 अभी तक। देखिए, हम लोग देख रहे हैं अभी पूरा यहाँ पे जीरो ग्राउंड है और यहाँ पे पूरा ख़त्म हो गया है, अभी टाइमिंग भी हो चुका है, लेकिन प्रशासन लोग और अभी पदाधिकारी लोग अभी ये है यहाँ पे कार्यालय में और अभी तक ऐसा टाइम नहीं हुआ शायद, से चलते इन लोग अभी नहीं निकला है। हम लोग देख रहे हैं यहाँ पे अभी भीड़ भाड़ पूरा ख़त्म हो चुका है अभी। और जानेंगे हम लोग का गाँव तरफ का एक वार्ड है, उसको भी हम लोग जानेंगे और इनको हम लोग संथाली में इनको पूछेंगे। जोहार। ᱦᱮᱸ ᱜᱚᱢᱠᱮ, ᱡᱚᱦᱟᱨ᱾ हाँ, आपका नाम बताइए थोड़ा। ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱚᱫᱽᱫᱮᱥᱥᱚᱨ ᱵᱟᱥᱠᱮ᱾ ᱟᱨ ᱱᱚᱣᱟ ᱡᱟᱦᱟᱸ ᱵᱚᱲᱟᱢ ᱯᱨᱚᱠᱷᱚᱸᱰ ᱨᱮᱱᱟᱜ ᱢᱚᱪᱤᱰᱤ ᱵᱩᱛᱷ ᱠᱟᱱ ᱛᱟᱹᱞᱤᱧᱟ ᱱᱟᱦᱟᱜ, ᱵᱩᱛᱷ ᱱᱚᱢᱵᱚᱨ ᱦᱩᱭᱩᱜ ᱠᱟᱱᱟ 47᱾ ᱟᱨ ᱱᱚᱰᱮᱱᱟᱜ ᱢᱚᱦᱚᱞ ᱪᱮᱫ ᱞᱮᱠᱟ ᱛᱟᱦᱮᱸ ᱠᱟᱱᱟ? ᱢᱚᱦᱚᱞ ᱫᱚ ᱱᱚᱰᱮ ᱫᱚ ᱟᱹᱰᱤ ᱱᱟᱯᱟᱭ ᱜᱮ ᱛᱟᱦᱮᱸ ᱠᱟᱱᱟ ᱱᱟᱦᱟᱜ᱾ ᱡᱟᱦᱟᱱᱟᱜ ᱚᱱᱠᱟᱱ ᱞᱟᱯᱷᱲᱟ ᱵᱟᱭ ᱦᱩᱭ ᱠᱟᱱᱟ? ᱚᱱᱠᱟᱱ ᱞᱟᱯᱷᱲᱟ ᱫᱚ ᱪᱮᱫ ᱦᱚᱸ ᱵᱟᱭ ᱦᱩᱭ ᱠᱟᱱᱟ᱾ ᱟᱨ ᱯᱩᱨᱟᱹ ᱥᱟᱱᱛᱤ ᱯᱩᱨᱵᱚ ᱛᱮᱜᱮ ᱱᱚᱰᱮ ᱦᱩᱭ ᱠᱟᱱᱟ ᱥᱮ ᱚᱱᱠᱟᱱᱟᱜ ᱯᱨᱚᱥᱟᱥᱚᱱᱤᱠ ᱵᱤᱵᱷᱟᱜᱽ ᱠᱷᱚᱱᱟᱜ ᱥᱮ ᱡᱟᱦᱟᱱᱟᱜ ᱚᱱᱠᱟᱱᱟᱜ ᱪᱮᱫ ᱦᱚᱸ ᱛᱨᱩᱴᱤ ᱫᱚ ᱵᱟᱝ ᱛᱟᱦᱮᱸ ᱠᱟᱱᱟ? ᱵᱟᱝ, ᱵᱟᱝ, ᱪᱮᱫ ᱦᱚᱸ ᱚᱱᱠᱟ ᱫᱚ ᱛᱨᱩᱴᱤ ᱫᱚ ᱵᱟᱭ ᱛᱟᱦᱮᱸ ᱠᱟᱱᱟ᱾ ᱯᱨᱚᱥᱟᱥᱚᱱᱤᱠ ᱵᱤᱵᱷᱟᱜᱽ ᱠᱷᱚᱱᱟᱜ ᱦᱚᱸ ᱟᱹᱰᱤ ᱢᱚᱡᱽ ᱜᱮ ᱦᱩᱭ ᱠᱟᱱᱟ᱾ ᱯᱨᱚᱥᱟᱥᱚᱱᱤᱠ ᱦᱚᱸ ᱟᱹᱰᱤ ᱱᱚᱣᱟ ᱨᱮ ᱜᱚᱲᱚ ᱠᱚ ᱛᱟᱦᱮᱸ ᱠᱟᱱᱟ, ᱥᱟᱶᱛᱮ ᱡᱟᱦᱟᱸ ᱜᱮ ᱯᱚᱠᱥᱚ ᱵᱤᱯᱚᱠᱥᱚ ᱨᱮᱱ ᱠᱚᱦᱚᱸ ᱟᱹᱰᱤ ᱱᱟᱯᱟᱭ ᱠᱚ ᱵᱷᱳᱴᱤᱝ ᱟᱠᱟᱫᱼᱟ᱾ ᱢᱟᱱᱮ ᱯᱩᱨᱟᱹ ᱯᱳᱞᱤᱝ ᱫᱚ ᱱᱟᱯᱟᱭ ᱛᱮᱜᱮ ᱦᱩᱭ ᱠᱟᱱᱟ? ᱦᱳᱭ, ᱱᱟᱯᱟᱭ ᱛᱮᱜᱮ ᱦᱩᱭ ᱠᱟᱱᱟ, ᱟᱹᱰᱤ ᱥᱟᱱᱛᱤ ᱯᱩᱨᱵᱚ ᱵᱷᱟᱵᱛᱮ ᱦᱩᱭ ᱠᱟᱱᱟ ᱚᱸᱰᱮ ᱫᱚ᱾ ᱪᱚᱞᱚ, ᱟᱹᱰᱤ ᱱᱟᱯᱟᱭ᱾ ᱟᱨ ᱱᱚᱰᱮ ᱚᱱᱠᱟ ᱚᱠᱟ ᱞᱮᱠᱟ ᱵᱤᱱ ᱵᱩᱡᱷᱟᱹᱣ ᱮᱫᱟ, ᱚᱠᱚᱭ ᱠᱮᱱᱰᱤᱰᱮᱴ ᱚᱱᱠᱟ ᱯᱟᱨᱚᱢᱚᱜ ᱞᱮᱠᱟ ᱟᱹᱵᱤᱱᱟᱜ ᱵᱟᱲᱟᱭ ᱛᱮ ᱦᱟᱸᱜ? ᱚᱱᱠᱟ ᱫᱚ ᱱᱟᱦᱟᱜ ᱟᱹᱞᱤᱧ ᱫᱚ ᱱᱟᱦᱟᱜ ᱱᱤᱛ ᱵᱚᱨᱛᱚᱢᱟᱱ ᱨᱮ ᱢᱮᱱᱟᱜ ᱞᱤᱧᱟ ᱱᱟᱦᱟᱜ ᱠᱮᱱᱰᱤᱰᱮᱴ ᱦᱤᱥᱟᱹᱵ ᱛᱮᱫᱚ, ᱢᱟᱱᱮ ᱱᱚᱰᱮ ᱫᱚ ᱟᱹᱞᱤᱧ ᱫᱚ ᱮᱠᱪᱩᱭᱮᱞᱤ ᱵᱩᱛᱷ ᱨᱮᱱ ᱢᱟᱱᱮ ᱮᱡᱮᱱᱴ ᱦᱤᱥᱟᱹᱵ ᱛᱮᱞᱤᱧ ᱛᱟᱦᱮᱸ ᱠᱟᱱᱟ ᱱᱟᱦᱟᱜ᱾ ᱡᱟᱭᱦᱳᱠ, ᱚᱠᱟ ᱞᱮᱠᱟ ᱱᱚᱰᱮᱱᱟᱜ ᱢᱚᱦᱚᱞ ᱵᱩᱡᱷᱟᱹᱜ ᱠᱟᱱᱟ, ᱚᱠᱚᱭ ᱯᱟᱨᱚᱢᱚᱜ ᱞᱮᱠᱟ ᱦᱟᱸᱜ? ᱢᱚᱦᱚᱞ ᱫᱚ ᱱᱟᱦᱟᱜ ᱱᱚᱰᱮ ᱫᱚ ᱱᱟᱦᱟᱜ ᱟᱵᱚᱨᱮᱱ ᱡᱟᱦᱟᱸ ᱫᱚ ᱮᱱᱰᱤᱮ ᱜᱚᱴᱵᱚᱱᱫᱷᱚᱱ, ᱡᱟᱦᱟᱸ ᱫᱚ ᱟᱥᱩ ᱯᱟᱨᱴᱤ, ᱨᱟᱢᱪᱚᱸᱫᱽᱨᱚ ᱥᱚᱨᱮᱥ ᱫᱟ ᱜᱮ ᱱᱟᱦᱟᱜ ᱩᱱᱤᱭᱟᱜ ᱫᱚ ᱱᱚᱰᱮ ᱫᱚ ᱵᱚᱲᱚᱛ ᱢᱮᱱᱟᱜᱼᱟ ᱱᱟᱦᱟᱜ, ᱱᱚᱣᱟ ᱵᱩᱛᱷ ᱠᱷᱚᱱᱟᱜ ᱫᱚ᱾ ᱪᱚᱞᱚ, ᱟᱹᱰᱤ ᱱᱟᱯᱟᱭ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱱᱚᱰᱮ ᱨᱟᱢᱪᱚᱸᱫᱽᱨᱚ ᱥᱚᱨᱮᱥ ᱢᱮᱱᱟᱜ ᱟᱠᱟᱫᱮᱭᱟ, ᱡᱟᱦᱟᱸ ᱠᱟᱭᱨᱟ ᱪᱷᱟᱯ ᱥᱮ ᱱᱚᱣᱟ ᱠᱮᱞᱟ ᱪᱷᱟᱯ ᱵᱚᱱ ᱢᱮᱱᱮᱫᱼᱟ᱾ ᱟᱨ ᱚᱱᱟ ᱤᱠᱟᱹᱛᱮ ᱱᱩᱠᱤᱱ ᱠᱤᱱ ᱵᱟᱲᱟᱭᱟ ᱡᱮ ᱱᱚᱣᱟ ᱨᱮᱱᱟᱜ ᱢᱤᱫᱴᱤᱡ ᱟᱹᱰᱤ ᱢᱟᱨᱟᱝ ᱱᱚᱰᱮ ᱮᱱᱮᱢ ᱛᱟᱦᱮᱸ ᱠᱟᱱᱟ ᱩᱱᱠᱩᱣᱟᱜ ᱡᱳᱜᱟᱡᱳᱜᱽ ᱱᱚᱣᱟ ᱟᱹᱛᱩ ᱨᱮ᱾ ᱟᱨ ᱩᱱᱤᱭᱟᱜ ᱵᱟᱲᱟᱭ ᱞᱮᱠᱟᱛᱮ ᱡᱮ ᱱᱩᱭ ᱯᱟᱨᱚᱢ ᱫᱟᱲᱮᱭᱟᱜᱼᱟ ᱢᱮᱱ ᱞᱮᱠᱟ ᱠᱤᱱ ᱞᱟᱹᱭ ᱫᱟᱲᱮᱭᱟᱜ ᱠᱟᱱᱟ ᱦᱟᱸᱜ᱾ ᱛᱚ ᱯᱷᱤᱨ ᱥᱮ ᱟᱨᱦᱚᱸ ᱵᱚᱱ ᱵᱟᱲᱟᱭ ᱧᱟᱢᱟ, ᱱᱚᱛᱮ ᱨᱮ ᱢᱮᱱᱟᱜ ᱠᱚᱣᱟ ᱡᱟᱦᱟᱸ ᱜᱮ ᱦᱟᱸᱜ᱾ ᱟᱨ ᱱᱚᱛᱮ ᱟᱨ ᱢᱤᱫ ᱦᱚᱲ ᱦᱤᱡᱩᱜ ᱠᱟᱱᱟ ᱜᱚᱢᱠᱮ ᱛᱟᱵᱚᱱ᱾ ᱜᱚᱢᱠᱮ ᱡᱚᱦᱟᱨ ᱜᱮ᱾ ᱮᱲᱮ ᱠᱷᱩᱨᱟᱹᱭ᱾ ᱟᱨ ᱱᱟᱥᱮᱱᱟᱜ ᱟᱵᱤᱱᱟᱜ ᱩᱯᱨᱩᱢ ᱞᱟᱹᱭ ᱵᱤᱱ᱾ ᱦᱮᱸ? ᱱᱚᱣᱟ ᱫᱚ ᱱᱚᱰᱮᱱᱟᱜ ᱛᱮᱦᱮᱧ ᱯᱳᱞᱤᱝ ᱪᱮᱫ ᱞᱮᱠᱟ ᱦᱩᱭᱱᱟ, ᱚᱱᱟ ᱵᱚᱱ ᱵᱟᱲᱟᱭ ᱧᱟᱢᱟ᱾ ᱦᱮᱸ ᱥᱮ, ᱪᱮᱫ ᱞᱮᱠᱟ ᱵᱷᱳᱴᱤᱝ ᱪᱟᱞᱟᱣ ᱮᱱᱟ? ᱯᱳᱞᱤᱝ ᱫᱚ ᱧᱮᱞ ᱵᱮᱱ, ᱟᱹᱞᱤᱧ ᱫᱚ ᱱᱮᱛᱟ ᱢᱚᱱᱛᱨᱤ ᱛᱷᱚᱲᱤ ᱠᱟᱱᱟᱞᱤᱧ, ᱢᱤᱫᱴᱮᱱ ᱵᱷᱳᱴ ᱨᱮᱱ ᱚᱫᱷᱤᱠᱟᱨ᱾ ᱦᱳᱭ ᱛᱚ, ᱡᱚᱱᱛᱟ ᱠᱟᱱᱟ ᱵᱤᱱ ᱛᱚ, ᱞᱟᱹᱭ ᱫᱟᱲᱮᱭᱟᱜ ᱜᱮᱭᱟ ᱵᱤᱱ ᱥᱮ᱾ ᱪᱮᱫ ᱞᱮᱠᱟ ᱦᱩᱭᱱᱟ ᱱᱚᱰᱮᱱᱟᱜ ᱯᱳᱞᱤᱝ? ᱥᱟᱱᱛᱤ ᱯᱩᱨᱱᱚ ᱦᱚᱭᱛᱳ ᱦᱩᱭᱱᱟ ᱥᱮ ᱵᱟᱝ? ᱟᱨ ᱚᱠᱚᱭ ᱡᱤᱛᱟᱹᱜ ᱞᱮᱠᱟ ᱵᱟᱲᱟᱭᱚᱜ ᱠᱟᱱᱟ, ᱢᱚᱦᱚᱞ ᱚᱠᱟ ᱞᱮᱠᱟ? ᱚᱱᱟ ᱫᱚ ᱚᱥᱚᱢᱵᱷᱚᱵ ᱢᱮᱱ ᱜᱮᱭᱟ᱾ ᱦᱮᱸ? ᱚᱱᱟ ᱫᱚ ᱚᱥᱚᱢᱵᱷᱚᱵ᱾ ᱦᱮᱸ, ᱵᱟᱝ, ᱛᱚᱵᱩ ᱮᱠᱴᱟ, ᱦᱮᱸ ᱥᱮ? ᱵᱟᱝ, ᱵᱟᱝ, ᱚᱱᱟ ᱫᱚ ᱵᱟᱭ ᱢᱮᱱᱟ᱾ ᱟᱪᱪᱷᱟ, ᱪᱚᱞᱚ, ᱟᱨ ᱱᱩᱠᱤᱱ ᱫᱚ ᱦᱟᱸᱜ ᱱᱚᱰᱮ ᱦᱟᱸᱜ ᱵᱟᱹᱠᱤᱱ ᱢᱮᱱ ᱫᱟᱲᱮᱭᱟᱜ ᱠᱟᱱᱟ᱾ ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱮᱱᱠᱷᱟᱱ ᱟᱹᱵᱤᱱᱟᱜ ᱩᱯᱨᱩᱢ ᱦᱟᱸᱜ ᱱᱟᱥᱮ ᱞᱟᱹᱭ ᱵᱤᱱ᱾ ᱚᱢᱨᱤᱛ ᱦᱟᱸᱥᱫᱟ᱾ ᱪᱚᱞᱚ, ᱴᱷᱤᱠ ᱜᱮᱭᱟ᱾ ᱟᱨ ᱱᱩᱠᱤᱱ ᱫᱚ ᱢᱤᱫ ᱯᱟᱵᱽᱞᱤᱠ ᱡᱚᱱᱛᱟ ᱞᱮᱠᱟ ᱜᱮ ᱦᱟᱸᱜ ᱱᱚᱰᱮ ᱦᱟᱸᱜ, ᱟᱨ ᱚᱱᱠᱟ ᱵᱟᱹᱠᱤᱱ ᱞᱟᱹᱭ ᱫᱟᱲᱮᱭᱟᱜ ᱠᱟᱱᱟ ᱴᱷᱤᱠ ᱢᱟᱪᱷᱟᱛᱮ᱾ ᱮᱱᱠᱷᱟᱱ ᱟᱹᱰᱤ ᱱᱟᱯᱟᱭ ᱠᱟᱛᱷᱟ ᱠᱟᱱᱟ᱾ ᱪᱚᱞᱚ, ᱮᱱᱠᱷᱟᱱ ᱴᱷᱤᱠ ᱜᱮᱭᱟ ᱦᱟᱸᱜ ᱛᱚᱵᱮ᱾ ᱢᱟ ᱥᱟᱱᱟᱢ ᱠᱚ ᱥᱟᱹᱜᱩᱱ ᱡᱚᱦᱟᱨ᱾